ᱡᱚᱦᱟᱨ ᱜᱮ ᱥᱟᱱᱟᱢ ᱠᱚ᱾ ᱟᱹᱰᱤ ᱫᱤᱱ ᱛᱟᱭᱚᱢ ᱟᱯᱮ ᱥᱟᱢᱟᱝ ᱛᱮ ᱢᱤᱫᱴᱮᱱ ᱱᱟᱣᱟ ᱵᱷᱤᱰᱤᱭᱳ ᱟᱹᱜᱩ ᱠᱟᱛᱮᱧ ᱦᱮᱡ ᱟᱠᱟᱱᱟ᱾ ᱛᱚ ᱱᱚᱣᱟ ᱵᱷᱤᱰᱤᱭᱳ ᱨᱮ ᱢᱤᱫᱴᱮᱱ ᱥᱯᱮᱥᱟᱞᱤ ᱱᱟᱣᱟ ᱤᱱᱯᱷᱚᱨᱢᱮᱥᱚᱱ ᱤᱧ ᱮᱢᱟ ᱯᱮ ᱞᱟᱹᱜᱤᱫ ᱟᱯᱮ ᱴᱷᱮᱱᱤᱧ ᱦᱮᱡ ᱟᱠᱟᱱᱟ᱾ ᱟᱨ ᱤᱧ ᱥᱟᱞᱟᱜ ᱛᱮ ᱱᱟᱦᱟᱜ ᱢᱮᱱᱟᱜ ᱠᱤᱱᱟ ᱵᱟᱨᱭᱟ CRP ᱠᱚᱨᱢᱤ, MKSP project ᱨᱤᱱ᱾ ᱛᱮᱦᱮᱧ ᱫᱚ ᱥᱮᱴᱮᱨ ᱠᱟᱱᱟᱞᱮ ᱡᱷᱟᱲᱜᱨᱟᱢ ᱰᱤᱥᱴᱨᱤᱠᱴ ᱨᱮ, ᱜᱳᱯᱤᱵᱚᱞᱞᱚᱵᱷᱯᱩᱨ ᱵᱞᱚᱠ ᱟᱱᱰᱟᱨ ᱨᱮ ᱢᱮᱱᱟᱜ ᱞᱮᱭᱟ᱾ ᱛᱚ ᱛᱮᱦᱮᱧ ᱩᱱᱠᱤᱱ ᱠᱚᱨᱢᱤ ᱥᱟᱶ ᱟᱯᱮᱧ ᱩᱯᱨᱩᱢ ᱯᱮᱭᱟ ᱟᱨ ᱞᱩᱢᱟᱹᱝ ᱪᱟᱥ ᱵᱟᱨᱮᱛᱮ ᱪᱟᱹᱥᱤ ᱠᱚ ᱪᱮᱫ ᱞᱮᱠᱟ ᱜᱟᱭᱤᱰᱞᱟᱭᱤᱱ ᱠᱤᱱ ᱮᱢᱟ ᱠᱚ ᱠᱟᱱᱟ, ᱟᱹᱠᱤᱱ ᱴᱳᱴᱟᱞ ᱠᱤᱱ ᱫᱮᱠᱷᱵᱷᱟᱞᱮᱫ ᱠᱚᱣᱟ᱾ ᱛᱚ ᱫᱮᱞᱟ ᱩᱱᱠᱤᱱᱟᱜ ᱢᱚᱪᱟ ᱠᱷᱚᱱ ᱟᱨ ᱪᱟᱹᱥᱤ ᱠᱚᱴᱷᱮᱱ ᱠᱷᱚᱱ ᱵᱚᱱ ᱵᱟᱰᱟᱭ ᱞᱮᱜᱮ ᱱᱟᱣᱟ ᱱᱟᱣᱟ ᱠᱟᱛᱷᱟ ᱠᱚ᱾ ᱡᱚᱦᱟᱨ ᱜᱮ, ᱤᱧᱟᱹᱜ ᱧᱩᱛᱩᱢ ᱫᱚ ᱯᱟᱱᱢᱚᱱᱤ ᱢᱟᱱᱰᱤ, ᱚᱲᱟᱜ ᱫᱚ ᱡᱟᱢᱥᱚᱞᱟ, ᱟᱨ ᱱᱤᱛᱚᱜ ᱫᱚ MKSP project ᱨᱤᱱᱤᱡ CRP ᱠᱚᱨᱢᱤ᱾ ᱡᱚᱦᱟᱨ ᱜᱮ, ᱤᱧᱟᱹᱜ ᱧᱩᱛᱩᱢ ᱫᱚ ᱥᱩᱨᱚᱫᱷᱚᱱᱤ ᱦᱮᱢᱵᱨᱚᱢ, ᱚᱲᱟᱜ ᱛᱤᱧ ᱫᱚ ᱵᱮᱞᱯᱟᱦᱟᱲᱤ᱾ ᱵᱚᱨᱛᱚᱢᱟᱱ ᱫᱚ ᱞᱩᱢᱟᱹᱝ ᱪᱟᱥ ᱤᱫᱤ ᱠᱟᱛᱮ ᱱᱚᱣᱟ ᱜᱳᱯᱤᱵᱚᱞᱞᱚᱵᱷᱯᱩᱨ ᱵᱞᱚᱠ ᱨᱮᱱᱟᱜ ᱤᱧ ᱠᱟᱹᱢᱤᱭᱮᱫᱼᱟ᱾ ᱟᱨ ᱵᱚᱨᱛᱚᱢᱟᱱ ᱫᱚ ᱱᱚᱣᱟ MKSP ᱨᱤᱱᱤᱡ CRP ᱦᱤᱥᱟᱹᱵ ᱛᱤᱧ ᱠᱚᱨᱢᱤ᱾ ᱟᱪᱪᱷᱟ, ᱴᱷᱤᱠ ᱜᱮᱭᱟ᱾ ᱛᱚ ᱫᱮᱞᱟ ᱵᱚᱱ ᱱᱤᱛᱚᱜ ᱵᱚᱱ ᱧᱮᱞ ᱞᱮᱜᱮ ᱪᱟᱹᱥᱤ ᱠᱚ ᱪᱮᱫ ᱞᱮᱠᱟ ᱠᱤᱱ ᱪᱟᱥ ᱠᱚᱠᱤᱱ ᱜᱟᱭᱤᱰᱞᱟᱭᱤᱱ ᱠᱚᱠᱤᱱ ᱮᱢᱟ ᱠᱚ ᱠᱟᱱᱟ ᱥᱮ ᱮᱢ ᱟᱠᱟᱫ ᱠᱚᱣᱟ ᱠᱤᱱ ᱥᱮ ᱮᱢ ᱤᱫᱤᱭᱟᱠᱚ ᱠᱟᱱᱟ ᱠᱤᱱ, ᱚᱱᱟ ᱵᱚᱱ ᱧᱮᱞ ᱞᱮᱜᱮ᱾ ᱟᱹᱵᱤᱱᱟᱜ ᱧᱩᱛᱩᱢ ᱞᱟᱹᱭ ᱵᱤᱱ, ᱪᱮᱫ ᱛᱟᱹᱵᱤᱱ ᱧᱩᱛᱩᱢ? ᱟᱹᱞᱤᱧᱟᱜ ᱧᱩᱛᱩᱢ ᱦᱩᱭᱩᱜ ᱠᱟᱱᱟ ᱡᱟᱢᱟᱫᱟᱨ ᱴᱩᱰᱩ᱾ ᱟᱨ ᱱᱚᱣᱟ ᱞᱩᱢᱟᱹᱝ ᱪᱟᱥ ᱫᱚ ᱛᱤᱥ ᱠᱷᱚᱱᱟᱜ ᱵᱤᱱ ᱪᱟᱥᱮᱫ ᱠᱚᱣᱟ? ᱞᱩᱢᱟᱹᱝ ᱪᱟᱥ ᱢᱟᱱᱮ ᱞᱩᱜᱽᱲᱤ ᱟᱹᱣᱨᱤ ᱞᱤᱧ ᱵᱷᱟᱜᱟᱜ ᱠᱷᱚᱱ ᱜᱮ, ᱩᱱ ᱠᱷᱚᱱ ᱜᱮ᱾ ᱟᱨ ᱵᱩᱡᱷᱟᱹᱣ ᱠᱮᱫᱟ ᱵᱤᱱ? ᱮᱱᱨᱮᱦᱚᱸ ᱛᱤᱱᱟᱹᱜ ᱥᱟᱞ ᱜᱟᱱ? ᱥᱟᱞ ᱫᱚ ᱦᱩᱭᱩᱜ ᱠᱟᱱᱟ, ᱢᱟᱱᱮ ᱱᱤᱛᱚᱜ ᱫᱚ ᱟᱹᱰᱤ ᱜᱟᱱ ᱜᱮ ᱟᱹᱞᱤᱧᱟᱜ ᱵᱚᱭᱮᱥ ᱦᱩᱭᱩᱜ ᱠᱟᱱᱟ 70 ᱵᱚᱨᱥᱚ᱾ ᱟᱨ ᱪᱮᱫ ᱞᱮᱠᱟ ᱠᱚ ᱦᱩᱭ ᱵᱟᱲᱟ ᱟᱠᱟᱱᱟ? ᱩᱱ ᱡᱚᱠᱷᱚᱱ ᱦᱚᱸ ᱩᱱᱠᱩ ᱢᱟ ᱫᱮᱥᱤ, ᱵᱩᱡᱷᱟᱹᱣ ᱠᱮᱜᱼᱟ ᱵᱮᱱ, ᱩᱱᱠᱩ ᱢᱟ ᱦᱩᱭ ᱟᱠᱟᱱ ᱜᱮᱭᱟ ᱠᱚ, ᱩᱱᱠᱩ ᱦᱚᱸ ᱠᱷᱟᱨᱟᱯ ᱫᱚ ᱵᱟᱝᱟ᱾ ᱯᱮ ᱠᱟᱦᱟᱱ, ᱯᱩᱱ ᱠᱟᱦᱟᱱ, ᱢᱚᱬᱮ ᱠᱟᱦᱟᱱ, ᱛᱩᱨᱩᱭ ᱠᱟᱦᱟᱱ, ᱚᱠᱚᱭ ᱚᱠᱟ ᱞᱮᱠᱟᱭ ᱧᱟᱢ ᱟᱠᱟᱫ ᱠᱚᱣᱟ᱾ ᱟᱨ ᱱᱮᱥ ᱫᱚ ᱛᱟᱦᱚᱞᱮ ᱵᱟᱭᱵᱚᱞᱴ ᱟᱨ ᱪᱤᱞᱤ ᱵᱤᱱ ᱪᱟᱥᱮᱫ ᱠᱚᱣᱟ? ᱵᱤᱵᱤ᱾ ᱵᱤᱵᱤ᱾ ᱦᱳᱭ᱾ ᱴᱤᱵᱤ ᱵᱟᱱᱟᱨ ᱜᱮᱵᱚᱱ ᱪᱟᱥᱮᱫ ᱠᱚᱣᱟ᱾ ᱴᱨᱟᱭᱵᱚᱞ ᱦᱚᱸ᱾ ᱟᱪᱪᱷᱟ, ᱱᱩᱠᱩ ᱫᱚ ᱵᱤᱵᱤ ᱠᱟᱱᱟ ᱠᱚ? ᱛᱚ ᱵᱤᱵᱤ ᱢᱟᱞ ᱪᱮᱫ ᱞᱮᱠᱟ ᱠᱚ ᱦᱩᱭ ᱡᱟᱦᱟᱸ ᱠᱟᱱᱟ? ᱱᱤᱛ ᱢᱟ ᱵᱚᱨᱛᱚᱢᱟᱱ ᱯᱚᱦᱚᱲᱟ ᱵᱮᱥ ᱜᱮ ᱦᱮᱱᱟᱜ ᱠᱚᱣᱟ, ᱵᱮᱥ ᱜᱮᱠᱚ ᱦᱩᱭ ᱟᱠᱟᱱᱟ᱾ ᱛᱤᱱ ᱫᱤᱱ ᱨᱮᱱ ᱠᱚ ᱠᱟᱱᱟ ᱠᱚ? ᱱᱩᱠᱩ ᱠᱚ ᱦᱩᱭᱩᱜ ᱠᱟᱱᱟ ᱢᱤᱫ ᱪᱟᱸᱫᱚ ᱠᱷᱚᱱ ᱫᱚ ᱰᱷᱮᱨ ᱜᱮᱠᱚ ᱦᱩᱭᱩᱜᱼᱟ᱾ ᱟᱨ ᱞᱩᱢᱟᱹᱝ ᱛᱚᱞᱚᱜ ᱛᱮ ᱟᱨ ᱛᱤᱱᱟᱹᱜ ᱫᱤᱱ ᱜᱟᱱ? ᱟᱨ ᱛᱤᱱᱟᱹᱜ ᱫᱤᱱ ᱟᱨ, ᱱᱚᱣᱟ ᱟᱹᱥ ᱵᱟᱠᱚ ᱥᱮᱴᱮᱨᱟ, ᱱᱚᱣᱟ ᱟᱹᱥ ᱛᱮᱠᱚ ᱟᱨᱟᱢᱵᱚ ᱜᱚᱫᱟ ᱯᱩᱨᱟᱹ᱾ ᱦᱮᱸ, ᱱᱤᱛᱚᱝ ᱫᱚ ᱱᱩᱠᱩ ᱞᱩᱢᱟᱹᱝ ᱪᱟᱥ ᱤᱫᱤ ᱠᱟᱛᱮᱫ ᱜᱮ ᱚᱠᱟ ᱞᱮᱠᱟ ᱨᱟᱱ ᱠᱚᱵᱚᱱ ᱮᱢᱟ ᱠᱚᱣᱟ ᱥᱮ ᱚᱠᱟ ᱞᱮᱠᱟ ᱨᱟᱱ ᱠᱚᱵᱚᱱ ᱮᱢᱟ ᱠᱚ ᱠᱷᱟᱱ ᱵᱷᱟᱜᱮᱜᱼᱟ, ᱚᱱᱟ ᱠᱚ ᱤᱫᱤ ᱠᱟᱛᱮᱫ ᱠᱟᱹᱴᱤᱡ ᱵᱚᱱ ᱟᱸᱡᱚᱢ ᱞᱮᱜᱮ᱾ ᱱᱚᱣᱟ ᱫᱚ ᱪᱮᱫ ᱨᱟᱱ ᱠᱟᱱ ᱛᱟᱵᱚᱱᱟ? ᱱᱚᱣᱟ ᱫᱚ ᱥᱳᱰᱤᱭᱟᱢ ᱦᱟᱭᱯᱳᱠᱞᱳᱨᱟᱭᱤᱰ ᱵᱚᱱ ᱢᱮᱛᱟᱜ ᱠᱟᱱᱟ᱾ ᱯᱚᱨᱤᱢᱟᱱ ᱫᱚ ᱱᱚᱣᱟ 1 ᱞᱤᱴᱟᱨ ᱫᱟᱜ ᱨᱮ 2.5 ml ᱵᱚᱱ ᱮᱢᱟᱜᱼᱟ᱾ ᱵᱟᱝᱟ, ᱟᱫᱚ ᱱᱚᱣᱟ ᱫᱚ ᱱᱤᱛᱚᱝ ᱫᱚ ᱮᱢ ᱮᱢ ᱛᱮ ᱠᱟᱹᱴᱤᱡ ᱠᱚᱢ ᱟᱠᱟᱱᱟ, ᱤᱱᱟᱹ ᱠᱷᱟᱹᱛᱤᱨ ᱛᱮ ᱱᱤᱛᱚᱝ ᱫᱚ ᱠᱚᱢ ᱧᱮᱞᱚᱜ ᱠᱟᱱᱟ᱾ ᱟᱨ ᱛᱟᱦᱮᱸ ᱫᱚ 1 ᱞᱤᱴᱟᱨ ᱜᱮ ᱛᱟᱦᱮᱸ ᱠᱟᱱᱟ᱾ ᱦᱳᱭ, ᱱᱚᱣᱟ ᱛᱮᱫᱚ ᱯᱮ ᱫᱷᱟᱣ ᱠᱚ ᱠᱞᱳᱡᱽ ᱞᱮᱱᱠᱷᱟᱱ ᱚᱱᱟ ᱛᱟᱭᱱᱚᱢ ᱟᱫᱚ ᱱᱚᱣᱟ ᱨᱟᱱ ᱵᱚᱱ ᱥᱯᱨᱮ ᱟᱠᱚᱣᱟ᱾ ᱱᱚᱣᱟ ᱨᱟᱱ ᱮᱢ ᱞᱮᱠᱷᱟᱱ ᱫᱚ ᱪᱮᱫ ᱠᱟᱨᱡᱚᱠᱟᱨᱤᱛᱟ ᱢᱮᱱᱟᱜᱼᱟ? ᱪᱮᱫ ᱠᱚ ᱦᱩᱭ? ᱱᱚᱣᱟ ᱨᱟᱱ ᱮᱢ ᱯᱚᱨᱮ ᱫᱚ ᱱᱚᱜᱼᱚᱭ ᱡᱮᱢᱚᱱ ᱯᱨᱟᱠᱨᱤᱛᱤᱠ ᱫᱩᱨᱡᱳᱜᱽ ᱠᱚ ᱠᱤᱪᱷᱩ ᱦᱤᱡᱩᱜ ᱜᱮᱭᱟ, ᱟᱨ ᱠᱩᱦᱲᱟᱹ ᱮᱢᱟᱱ ᱠᱚ ᱟᱹᱰᱤᱜᱟᱱ ᱛᱟᱦᱮᱱ ᱜᱮᱭᱟ, ᱵᱟᱝ ᱠᱚ ᱱᱚᱥᱴᱚᱜᱼᱟ᱾ ᱦᱳᱭ, ᱱᱚᱝᱠᱟᱱᱟᱜ ᱤᱫᱤ ᱠᱟᱛᱮ ᱩᱱᱠᱩᱣᱟᱜ ᱡᱟᱛᱮ ᱡᱟᱦᱟᱱ ᱦᱚᱸ ᱵᱮᱥ ᱠᱚ ᱛᱟᱦᱮᱱ ᱢᱟ, ᱤᱱᱟᱹ ᱠᱚ ᱤᱫᱤ ᱠᱟᱛᱮ ᱟᱨᱠᱤ᱾ দিদি, তোমরা এই টসরগুলো চাষ করছো, তোমরা কতদিন ধরে চাষ করছো এগুলো? অনেক দিন হয়ে গেল, 5, 6, 7 বছর। 7 বছর। তোমরা তবু কতগুলো করে টসর ভেঙেছো, কতগুলো করে হয়েছিল? হ্যাঁ, 5 কাহান, 6 কাহান এরকম হয়। আচ্ছা। হ্যাঁ, এবার এই বাইফুলগুলো চাষ করছো না? হ্যাঁ, এইগুলা তো নতুন করছি। আচ্ছা, এবার করছো না? এখন পোকাগুলো ঠিক আছে তো? পোকা তো ঠিকই আছে, এই একটা দুটা মানে। হ্যাঁ, স্বাভাবিক, এগুলো থাকবে, এক দুটো এরকম থাকবে।